ᱛᱚ ᱯᱷᱟᱭᱱᱟᱞᱤ ᱱᱤᱛᱚᱜ ᱱᱚᱰᱮ ᱠᱟᱹᱴᱤᱡ ᱡᱮᱨᱚᱠᱥ ᱞᱤᱧ ᱠᱚᱨᱟᱣ ᱧᱚᱜᱮᱜᱼᱟ᱾ ᱛᱚ ᱯᱷᱟᱭᱱᱟᱞᱤ ᱱᱤᱛᱚᱜ ᱱᱚᱰᱮ ᱚᱱᱟ ᱵᱮᱝᱠ ᱱᱟᱦᱟᱜ ᱞᱤᱧ ᱵᱚᱞᱚ ᱧᱚᱜᱚᱜ ᱞᱟᱹᱜᱤᱫᱚᱜ᱾ ᱟᱪᱪᱷᱟ, ᱦᱟᱯᱮ ᱵᱚᱞᱚ ᱞᱮᱱ ᱜᱮᱞᱤᱧ᱾ ᱯᱩᱭᱞᱩ ᱨᱮ ᱥᱟᱱᱟᱢ ᱠᱚᱜᱮ ᱡᱚᱦᱟᱨ ᱛᱟᱵᱚ᱾ ᱤᱧᱟᱹᱜ ᱟᱨ ᱢᱤᱫᱴᱟᱝ ᱱᱟᱣᱟ ᱵᱞᱚᱜ ᱨᱮ ᱟᱯᱮ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱪᱮᱫ ᱞᱮᱠᱟ ᱢᱮᱱᱟᱜ ᱯᱮᱭᱟ ᱛᱟᱵᱚ? ᱟᱥᱟᱭᱟᱹᱧ ᱵᱮᱥ ᱨᱮᱜᱮ ᱢᱮᱱᱟᱜ ᱯᱮᱭᱟ ᱯᱟᱞᱮ᱾ ᱤᱧ ᱦᱚᱸ ᱵᱮᱥ ᱨᱮᱜᱮ ᱢᱤᱱᱟᱹᱧᱟ ᱛᱟᱵᱚ᱾ ᱟᱨ ᱱᱚᱣᱟ ᱵᱞᱚᱜ ᱨᱮ ᱛᱟᱵᱚ ᱠᱚᱱᱴᱤᱱᱤᱭᱩ ᱛᱟᱦᱮᱱ ᱯᱮ᱾ ᱯᱷᱟᱭᱱᱟᱞᱤ ᱱᱤᱛᱚᱜ ᱫᱚ ᱛᱟᱵᱚ ᱱᱚᱣᱟ ᱵᱟᱹᱫᱽ ᱥᱮᱫ ᱫᱟᱬᱟᱱᱤᱧ ᱦᱮᱡ ᱟᱠᱟᱱᱟ᱾ ᱥᱮᱛᱟᱜ ᱥᱮᱛᱟᱜ ᱨᱮ ᱵᱮᱨᱮᱫ ᱛᱚᱨᱟ ᱱᱚᱜᱼᱚ ᱱᱚᱝᱠᱟ ᱱᱟᱡᱟᱨᱟ ᱯᱮ ᱧᱮᱞ ᱫᱟᱲᱮᱭᱟᱜ ᱠᱟᱱᱟ, ᱥᱮᱛᱟᱜᱟᱜ ᱱᱟᱡᱟᱨᱟ᱾ ᱫᱟᱜ ᱮ ᱧᱩᱨᱮᱫ ᱜᱮᱭᱟ ᱱᱤᱛᱚᱜ ᱦᱚᱸ᱾ ᱛᱮᱦᱮᱧ ᱫᱚ ᱠᱟᱹᱴᱤᱡ ᱥᱮᱛᱟᱜ ᱨᱮ ᱜᱟᱹᱫᱷᱤ ᱧᱚᱜ ᱦᱩᱭᱩᱜᱼᱟ᱾ ᱟᱨ ᱦᱚᱞᱟ ᱜᱮ ᱵᱷᱩᱵᱽᱱᱮᱥᱚᱨ ᱠᱷᱚᱱ ᱫᱤᱥᱚᱢ ᱦᱮᱡ ᱦᱩᱭ ᱟᱠᱟᱱᱟ᱾ ᱦᱚᱞᱟ ᱢᱟ ᱞᱮᱴ ᱨᱮᱞᱮ ᱥᱮᱴᱮᱨᱮᱱᱟ, ᱚᱱᱟᱛᱮ ᱵᱟᱹᱧ ᱜᱟᱹᱫᱷᱤ ᱫᱟᱲᱮᱭᱟᱫᱼᱟ᱾ ᱛᱚ ᱫᱟᱹᱛᱟᱹᱱᱤ ᱢᱤᱫᱴᱟᱝ ᱯᱮᱴᱮᱡ ᱦᱩᱭᱩᱜᱼᱟ, ᱥᱮᱛᱟᱜ ᱥᱮᱛᱟᱜ ᱨᱮ ᱫᱟᱹᱛᱟᱹᱱᱤ ᱧᱚᱜ ᱦᱩᱭᱩᱜᱼᱟ᱾ ᱛᱚ ᱱᱤᱢ ᱫᱟᱹᱛᱟᱹᱱᱤ ᱦᱩᱱᱟᱹᱝ ᱧᱟᱢᱚᱜ ᱠᱷᱟᱱ ᱟᱹᱰᱤ ᱪᱚᱨᱚᱠᱚᱜᱼᱟ᱾ ᱛᱚ ᱱᱤᱢ ᱫᱟᱹᱛᱟᱹᱱᱤ ᱢᱟ ᱱᱟᱦᱟᱜ ᱵᱟᱹᱧ ᱧᱟᱢ ᱫᱟᱲᱮᱭᱟᱜ ᱠᱟᱱᱟ, ᱱᱚᱣᱟ ᱥᱟᱨᱡᱚᱢ ᱫᱟᱹᱛᱟᱹᱱᱤ ᱛᱮᱜᱮ ᱫᱟᱹᱛᱟᱹᱱᱤ ᱦᱩᱭᱩᱜᱼᱟ᱾ ᱯᱟᱱᱛᱮ ᱢᱟ ᱱᱟᱦᱟᱜ ᱤᱧ ᱪᱷᱩᱴᱟᱹᱣ ᱠᱟᱱᱟ ᱛᱟᱵᱚ᱾ ᱵᱩᱡᱷᱟᱹᱜ ᱠᱟᱱᱟ ᱛᱮᱦᱮᱧ ᱫᱚ ᱫᱟᱹᱛᱟᱹᱱᱤ ᱵᱟᱹᱧ ᱧᱟᱢᱟ᱾ ᱱᱚᱣᱟ ᱦᱩᱰᱤᱧ ᱫᱷᱟᱨᱟ ᱟᱜ ᱫᱚ ᱨᱟᱹᱯᱩᱫ ᱦᱩᱭᱩᱜᱼᱟ᱾ ᱱᱚᱜᱼᱚᱭ ᱛᱚᱨᱟ ᱫᱟᱹᱛᱟᱹᱱᱤ ᱛᱟᱵᱚ᱾ ᱟᱨ ᱛᱚ ᱱᱚᱜᱼᱚᱭ ᱫᱟᱹᱛᱟᱹᱱᱤᱧ ᱧᱟᱢ ᱠᱮᱜᱼᱟ ᱛᱟᱵᱚ᱾ ᱟᱨ ᱱᱚᱣᱟ ᱛᱚ ᱫᱟᱹᱛᱟᱹᱱᱤ ᱧᱚᱜ ᱦᱩᱭᱩᱜᱼᱟ᱾ ᱫᱟᱹᱛᱟᱹᱱᱤ ᱠᱟᱛᱮ ᱜᱟᱹᱫᱷᱤᱜ ᱟᱹᱧ, ᱜᱟᱹᱫᱷᱤᱜ ᱛᱮ ᱪᱟᱞᱟᱜ ᱛᱮ ᱡᱚᱲᱠᱷᱤᱭᱟᱹ ᱡᱚᱢ ᱧᱚᱜ ᱦᱩᱭᱩᱜᱼᱟ᱾ ᱟᱨ ᱛᱮᱦᱮᱧ ᱠᱚᱨᱚᱧᱡᱤᱭᱟᱹ ᱠᱟᱹᱴᱤᱡ ᱤᱧ ᱪᱟᱞᱟᱣ ᱧᱚᱜ ᱱᱟᱜ ᱤᱧ ᱢᱮᱱᱮᱫᱼᱟ᱾ ᱛᱚ ᱫᱟᱜ ᱠᱚᱜᱮ ᱱᱟᱦᱟᱜ ᱯᱟᱜᱚ ᱚᱠᱟ ᱞᱮᱠᱟᱭᱮᱫᱼᱟᱭ᱾ ᱟᱨ ᱡᱩᱫᱤ ᱯᱟᱜᱚ ᱴᱷᱤᱠ ᱛᱟᱦᱮᱱᱟ, ᱮᱱᱠᱷᱟᱱ ᱫᱚ ᱵᱟᱯᱟᱨᱮ, ᱥᱩᱱᱩᱢ ᱢᱩᱡ ᱠᱚ ᱜᱮᱨ ᱠᱤᱫᱤᱧᱟ᱾ ᱛᱚ ᱯᱟᱜᱚ ᱜᱮ ᱱᱟᱦᱟᱜ ᱚᱠᱟ ᱞᱮᱠᱟᱭᱮᱫᱼᱟ, ᱧᱮᱞ ᱦᱩᱭᱩᱜᱼᱟ᱾ ᱡᱩᱫᱤ ᱫᱟᱜ ᱵᱟᱭ ᱧᱩᱨᱟ, ᱮᱱᱠᱷᱟᱱ ᱫᱚ ᱪᱟᱞᱟᱣ ᱦᱩᱭᱩᱜᱼᱟ᱾ ᱟᱨ ᱫᱟᱜ ᱛᱚ ᱱᱤᱛᱚᱜ ᱫᱚ ᱛᱟᱵᱚ ᱱᱚᱣᱟ ᱯᱩᱠᱷᱨᱤ ᱨᱮ ᱢᱤᱱᱟᱹᱧᱟ, ᱯᱩᱠᱷᱨᱤ ᱜᱷᱟᱴ ᱨᱮ᱾ ᱟᱨ ᱠᱟᱹᱴᱤᱡ ᱤᱧ ᱜᱟᱹᱫᱷᱤ ᱧᱚᱜᱚᱜ ᱞᱟᱹᱜᱤᱫ ᱱᱟᱦᱟᱜ ᱛᱟᱵᱚ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ ᱯᱩᱠᱷᱨᱤ, ᱛᱤᱱᱟᱹᱜ ᱱᱟᱯᱟᱭ ᱱᱟᱯᱟᱭ ᱯᱚᱨᱟᱱᱤ ᱵᱟᱦᱟ ᱵᱟᱦᱟ ᱟᱠᱟᱱᱟ᱾ ᱟᱨᱟᱜ ᱜᱮ ᱡᱮᱜᱮᱫ ᱡᱮᱜᱮᱫ ᱧᱮᱞᱚᱜ ᱠᱟᱱᱟ᱾ ᱛᱚ ᱯᱷᱟᱭᱱᱟᱞᱤ ᱱᱤᱛᱚᱜ ᱫᱚ ᱜᱟᱹᱫᱤ ᱦᱩᱭ ᱵᱟᱲᱟᱭᱮᱱᱟ ᱟᱨᱤᱧ ᱪᱟᱞᱟᱜ ᱠᱟᱱᱟ ᱛᱟᱵᱚ ᱚᱲᱟᱜ ᱥᱮᱫ᱾ ᱚᱲᱟᱜ ᱥᱮᱫ ᱪᱟᱞᱟᱜ ᱛᱮ ᱱᱟᱥᱛᱟ ᱵᱟᱲᱟ ᱧᱚᱜ ᱦᱩᱭᱩᱜᱼᱟ᱾ ᱪᱮᱫ ᱠᱚᱠᱚ ᱵᱮᱱᱟᱣ ᱟᱠᱟᱫᱼᱟ ᱥᱮ ᱵᱟᱝᱟ ᱱᱟᱦᱟᱜ ᱦᱟᱯᱮ᱾ ᱛᱚ ᱚᱲᱟᱜ ᱤᱧ ᱥᱮᱴᱮᱨ ᱞᱮᱱ ᱜᱮ ᱦᱟᱯᱮ ᱧᱮᱞ ᱦᱩᱭᱩᱜᱼᱟ᱾ ᱱᱚᱱᱛᱮ ᱨᱮ ᱢᱤᱫᱴᱟᱝ ᱯᱩᱠᱷᱨᱤ ᱢᱮᱱᱟᱜᱼᱟ᱾ ᱟᱨ ᱱᱚᱛᱮ ᱫᱚ ᱱᱚᱣᱟ ᱵᱟᱹᱫᱽ ᱴᱟᱺᱰᱤ ᱠᱟᱱᱟ᱾ ᱚᱱᱟ ᱞᱟᱛᱟᱨ ᱥᱮᱫ ᱦᱚᱸ ᱜᱚᱴᱟ ᱯᱩᱠᱷᱨᱤ ᱢᱮᱱᱟᱜᱼᱟ᱾ ᱱᱚᱜᱼᱚ ᱱᱚᱣᱟ ᱡᱟᱭᱜᱟ ᱫᱚ ᱡᱟᱣ ᱥᱮᱨᱢᱟ ᱜᱮ ᱨᱟᱹᱯᱩᱫᱚᱜᱼᱟ᱾ ᱟᱨ ᱱᱚᱝᱠᱟᱛᱮ ᱯᱩᱨᱟᱹ ᱚᱱᱟ ᱰᱩᱝᱨᱤ ᱥᱮᱫ ᱠᱷᱚᱱ ᱰᱷᱮᱨ ᱰᱷᱮᱨ ᱫᱟᱜ ᱦᱤᱡᱩᱜᱼᱟ ᱥᱮ, ᱚᱱᱟᱛᱮ ᱱᱚᱜᱼᱚ ᱱᱚᱣᱟ ᱡᱟᱭᱜᱟ ᱫᱚ ᱱᱚᱜᱼᱚ ᱱᱚᱝᱠᱟ ᱱᱟᱡᱟᱨᱟ ᱧᱮᱞ ᱫᱟᱲᱮᱭᱟᱜ ᱠᱟᱱᱟ᱾ ᱛᱚ ᱟᱹᱛᱩ ᱫᱤᱥᱚᱢ ᱠᱟᱛᱷᱟ ᱵᱷᱟᱹᱭ, ᱟᱨ ᱪᱮᱫ ᱮᱢ ᱪᱤᱠᱟᱹᱭᱟ? ᱟᱨ ᱱᱚᱰᱮ ᱢᱤᱫᱴᱟᱝ ᱠᱩᱧ ᱢᱮᱱᱟᱜᱼᱟ᱾ ᱱᱚᱣᱟ ᱠᱩᱧ ᱨᱮᱫᱚ 12 ᱢᱟᱥ ᱫᱟᱜ ᱛᱟᱦᱮᱸ ᱠᱚᱜ ᱜᱮᱭᱟ᱾ ᱦᱮᱸ, ᱛᱚ ᱯᱚᱲᱮ ᱪᱟᱵᱟ ᱟᱠᱟᱱᱟ ᱱᱚᱣᱟ ᱫᱟᱜ ᱦᱚᱸ᱾ ᱟᱨ ᱱᱚᱛᱮ ᱨᱮᱫᱚ ᱱᱚᱣᱟ ᱠᱟᱡᱩ ᱫᱟᱨᱮ ᱠᱚᱠᱚ ᱨᱚᱦᱚᱭ ᱟᱠᱟᱫᱼᱟ ᱛᱟᱵᱚ᱾ ᱟᱨ ᱱᱚᱰᱮ ᱢᱤᱫᱴᱟᱝ ᱦᱩᱰᱤᱧ ᱦᱩᱰᱤᱧ ᱯᱩᱠᱷᱨᱤ ᱵᱮᱱᱟᱣ ᱟᱠᱟᱫᱼᱟᱭ᱾ ᱛᱚ ᱱᱚᱜᱼᱚ ᱱᱚᱰᱮ ᱫᱟᱠᱟ ᱛᱟᱞᱮ ᱪᱚᱸᱫᱟ ᱟᱠᱟᱱᱟ, ᱟᱹᱣᱨᱤ ᱤᱥᱤᱱᱚᱜᱼᱟ᱾ ᱟᱨ ᱱᱩᱠᱤᱱ ᱜᱤᱫᱽᱨᱟᱹ ᱦᱚᱯᱚᱱ ᱠᱤᱱ ᱫᱚᱱ ᱵᱟᱲᱟᱭᱮᱫᱼᱟ᱾ ᱦᱮᱸ? ᱚᱲᱟᱜ ᱵᱷᱤᱛᱨᱤ ᱫᱚ ᱧᱩᱛ ᱜᱮᱭᱟ ᱛᱟᱞᱮ, ᱨᱮᱸᱜᱮᱡ ᱦᱚᱲ ᱚᱲᱟᱜ ᱫᱚ᱾ ᱠᱚᱨᱮᱱᱴ ᱵᱟᱹᱱᱩᱜᱼᱟ ᱱᱤᱛᱚᱝ, ᱩᱴᱷᱟᱹᱣ ᱟᱠᱟᱱᱟ᱾ ᱠᱮᱢᱮᱨᱟ ᱠᱚᱨᱮ, ᱠᱮᱢᱮᱨᱟ᱾ ᱠᱮᱢᱮᱨᱟ କରୁଛି ପରା। ମା, ଚା ଦବ, ଆମେ ପିଇବା। ଆମର ନାଲି ଚାହା। ᱟᱫᱚ ᱚᱠᱟᱨᱮ ᱥᱩᱱᱩᱢ? ᱱᱟᱭᱟ ᱵᱟᱹᱵᱩ, ᱧᱩᱭᱟᱢ ᱪᱮ ᱵᱟᱝᱟ? ᱱᱚᱜᱼᱚ ᱱᱚᱣᱟ ᱠᱚ ᱚᱰᱚᱠ ᱜᱤᱰᱤ ᱠᱟᱜᱼᱟ, ᱛᱤᱱᱟᱹᱜ ᱯᱮ ᱡᱚᱢᱟ ᱪᱮ ᱵᱟᱝ, ᱟᱹᱲᱤᱥ ᱜᱤᱧ ᱵᱩᱡᱷᱟᱹᱣ ᱠᱮᱫ᱾ ᱱᱚᱣᱟ ᱫᱚ ᱜᱤᱰᱤ ᱠᱟᱜ ᱯᱮ, ᱚᱱᱟ ᱵᱮᱠᱟᱨ ᱮᱱᱟ᱾ ᱛᱚ ᱱᱚᱜᱼᱚ ᱱᱚᱝᱠᱟ ᱥᱩᱱᱩᱢ᱾ ᱥᱩᱱᱩᱢ ᱠᱚ ᱚᱡᱚᱜ ᱵᱟᱲᱟ ᱦᱩᱭᱱᱟ ᱟᱨ ᱨᱟᱱ ᱠᱚ ᱟᱹᱜᱩ ᱟᱠᱟᱫᱤᱧᱟ, ᱨᱟᱱ ᱠᱟᱹᱴᱤᱡ ᱤᱧ ᱡᱚᱢ ᱧᱚᱜ ᱞᱟᱹᱜᱤᱫ ᱱᱚᱜᱼᱚᱭ ᱛᱚᱨᱟ᱾ ᱦᱚᱲᱢᱚ ᱠᱚ ᱠᱟᱹᱴᱤᱡ ᱴᱷᱤᱠ ᱵᱟᱹᱱᱩᱜᱼᱟ ᱥᱮ, ᱟᱫᱚ ᱚᱱᱟᱛᱮ ᱨᱟᱱ ᱡᱚᱢ ᱧᱚᱜ ᱦᱩᱭᱩᱜ ᱠᱟᱱᱟ᱾ ᱟᱨ ᱱᱚᱰᱮ ᱫᱟᱜ ᱠᱚ ᱥᱩᱨ ᱟᱠᱟᱫᱤᱧᱟ, ᱵᱟᱹᱴᱤ ᱟᱨ ᱵᱚᱛᱚᱞ ᱨᱮ ᱫᱟᱜ᱾ ᱫᱟᱜ ᱫᱚ ᱞᱚᱞᱚ ᱟᱠᱟᱫᱼᱟ ᱠᱚ᱾ ଏ କୁନି ଛୁଆଟା କ'ଣ କରୁଛି? ଦେଖ କେମିତି ଅନେଇଛି ଛୁଆଟା। ହେ। ଫଟୋ ଉଠେଇ ଦେଲେ। ହଁ। ଫଟୋ ଠିଆ କରିଦେଲେ। ଏଇଠି ଦେଖ। ᱛᱚ ᱯᱷᱟᱭᱱᱟᱞᱤ ᱱᱚᱜᱼᱚᱭ ᱱᱟᱦᱟᱜ ᱞᱤᱧ ᱚᱰᱚᱠ ᱮᱱᱟ᱾ ᱮᱱᱟᱝ ᱡᱟᱦᱟᱸᱧ ᱞᱟᱹᱭ ᱟᱯᱮ ᱠᱟᱱ ᱛᱟᱦᱮᱸᱫ ᱠᱚᱨᱚᱧᱡᱤᱭᱟᱹ ᱪᱟᱞᱟᱜ ᱨᱮᱭᱟᱜ, ᱛᱚ ᱱᱤᱛᱚᱜ ᱫᱟᱜ ᱮ ᱯᱷᱟᱫᱟ ᱧᱚᱜ ᱟᱠᱟᱫᱼᱟ, ᱚᱱᱟᱛᱮ ᱚᱰᱚᱠ ᱟᱠᱟᱱᱟᱞᱤᱧ᱾ ᱱᱩᱭ ᱠᱚᱲᱟ ᱢᱟᱯᱮ ᱧᱮᱞ ᱟᱠᱟᱫᱮᱭᱟ ᱢᱟᱲᱟᱝᱟᱜ ᱵᱷᱤᱰᱤᱭᱳ ᱠᱚᱨᱮ ᱦᱚᱸ᱾ ᱢᱟᱨᱮ ᱜᱟᱛᱮ᱾ ᱢᱟᱨᱮ ᱜᱟᱛᱮ᱾ ᱟᱨ ᱪᱟᱞᱟᱜ ᱠᱟᱱᱟ ᱱᱟᱦᱟᱜ ᱞᱤᱧ ᱱᱤᱛᱚᱝ᱾ ᱡᱟᱦᱟᱱᱟᱜ ᱠᱟᱹᱢᱤ ᱢᱮᱱᱟᱜᱼᱟ, ᱚᱸᱰᱮ ᱥᱮᱴᱮᱨ ᱠᱟᱛᱮ ᱱᱟᱦᱟᱜ ᱤᱧ ᱫᱮᱠᱷᱟᱣ ᱟᱯᱮᱭᱟ ᱪᱮᱫ ᱠᱚᱞᱤᱧ ᱠᱟᱹᱢᱤᱭᱟ, ᱪᱮᱫ ᱫᱚ ᱵᱟᱝᱟ᱾ ᱱᱚᱣᱟ ᱵᱷᱤᱰᱤᱭᱳ ᱨᱮ ᱛᱟᱵᱚ ᱠᱚᱱᱴᱤᱱᱤᱭᱩ ᱛᱟᱦᱮᱱ ᱯᱮ᱾ ᱵᱮᱸᱜᱮᱫ ᱠᱟᱜ ᱯᱮ᱾ ᱵᱮᱸᱜᱮᱫ ᱠᱟᱜ ᱯᱮ᱾ ᱛᱚ ᱱᱚᱜᱼᱚ ᱱᱚᱝᱠᱟ ᱱᱟᱡᱟᱨᱟ ᱱᱤᱛᱚᱜ ᱯᱩᱨᱟᱹ ᱥᱟᱯᱷᱟ ᱜᱮ ᱱᱟᱦᱟᱜ ᱧᱮᱞᱚᱜ ᱠᱟᱱᱟ᱾ ᱪᱚᱞᱚ᱾ ᱛᱚ ᱯᱷᱟᱭᱱᱟᱞᱤ ᱱᱤᱛᱚᱜ ᱫᱚᱞᱤᱧ ᱚᱰᱚᱠ ᱦᱩᱭᱱᱟ ᱛᱟᱵᱚ᱾ ᱱᱚᱜᱼᱚ ᱱᱚᱝᱠᱟ ᱱᱟᱡᱟᱨᱟ ᱛᱟᱹᱞᱤᱧ ᱯᱮ ᱧᱮᱞ ᱫᱟᱲᱮᱭᱟᱜ ᱠᱟᱱᱟ, ᱵᱟᱱᱟ ᱦᱚᱲ ᱦᱮᱞᱢᱮᱴ ᱞᱤᱧ ᱦᱚᱨᱚᱜ ᱟᱠᱟᱫᱼᱟ᱾ ᱟᱹᱛᱩ ᱫᱤᱥᱚᱢ ᱨᱮ ᱦᱚᱲ ᱦᱮᱞᱢᱮᱴ ᱵᱟᱠᱚ ᱦᱚᱨᱚᱜᱟ, ᱟᱹᱞᱤᱧ ᱦᱚᱨᱚᱜ ᱠᱟᱛᱮ ᱞᱤᱧ ᱪᱟᱞᱟᱜ ᱠᱟᱱᱟ᱾ ᱦᱮᱸ᱾ ᱱᱚᱣᱟ ᱫᱚ ᱱᱤᱡᱮᱨ ᱞᱟᱹᱜᱤᱫ ᱜᱮ, ᱮᱴᱟᱜ ᱦᱚᱲ ᱞᱟᱹᱜᱤᱫ ᱫᱚ ᱵᱟᱝ ᱜᱮ, ᱱᱤᱡᱮ ᱥᱮᱯᱴᱤ ᱞᱟᱹᱜᱤᱫ ᱜᱮ ᱦᱮᱞᱢᱮᱴ ᱫᱚ ᱱᱤᱦᱟᱹᱛ ᱜᱮ ᱦᱚᱨᱚᱜ ᱫᱚᱨᱠᱟᱨᱚᱜ ᱠᱟᱱᱟ᱾ ᱟᱯᱮ ᱡᱚᱛᱚ ᱠᱚᱦᱚᱸᱧ ᱞᱟᱹᱭ ᱟᱯᱮ ᱠᱟᱱᱟ, ᱡᱟᱦᱟᱸ ᱛᱤᱥ ᱡᱟᱦᱟᱸ ᱥᱮᱫ ᱜᱟᱹᱰᱤ ᱵᱟᱨ ᱦᱚᱲ ᱯᱮ ᱪᱟᱞᱟᱜ, ᱯᱮ ᱦᱚᱲ ᱯᱮ ᱪᱟᱞᱟᱜ ᱮᱱ, ᱱᱤᱦᱟᱹᱛ ᱜᱮ ᱦᱮᱞᱢᱮᱴ ᱫᱚ ᱦᱚᱨᱚᱜ ᱠᱟᱛᱮ ᱪᱟᱞᱟᱜ ᱯᱮ ᱛᱟᱵᱚ᱾ ᱚᱱᱮ, ᱦᱚᱸ᱾ ᱛᱚ ᱱᱚᱜᱼᱚ ᱱᱚᱣᱟ ᱜᱮ ᱱᱟᱦᱟᱜ ᱟᱞᱮᱭᱟᱜ ᱢᱮᱱ ᱪᱷᱚᱠᱚ ᱫᱚ, ᱠᱤᱸᱫᱤᱡᱟᱹᱲ ᱡᱟᱦᱟᱸ ᱠᱚ ᱢᱮᱛᱟᱜᱼᱟ, ᱠᱤᱸᱫᱤᱡᱟᱹᱲ ᱪᱷᱚᱠᱚ᱾ ᱱᱚᱰᱮ ᱜᱮ ᱟᱞᱮ ᱡᱟᱦᱟᱸ ᱥᱮᱫ ᱠᱷᱚᱱ ᱞᱮ ᱦᱤᱡᱩᱜ ᱠᱷᱟᱱ ᱱᱚᱰᱮ ᱜᱮᱞᱮ ᱟᱬᱜᱚᱱᱟ᱾ ᱠᱤᱪᱷᱩ ᱠᱚ ᱫᱩᱲᱩᱵ ᱵᱟᱲᱟ ᱟᱠᱟᱱᱟ ᱪᱟᱞᱟᱜ ᱞᱟᱹᱜᱤᱫ ᱛᱮ᱾ ᱟᱨ ᱱᱚᱛᱮ ᱪᱟᱞᱟᱣᱱᱟ ᱴᱷᱟᱹᱠᱩᱨ ᱢᱩᱸᱰᱟᱹ, ᱟᱨ ᱱᱚᱛᱮ ᱪᱟᱞᱟᱣᱱᱟ ᱠᱚᱨᱚᱧᱡᱤᱭᱟᱹ᱾ ᱛᱚ ᱱᱚᱜᱼᱚ ᱱᱚᱝᱠᱟ ᱯᱩᱠᱷᱨᱤ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱠᱚ ᱞᱟᱦᱟ ᱠᱟᱜᱼᱟ᱾ ᱛᱤᱱᱟᱹᱜ ᱪᱮᱫ ᱞᱮᱠᱟ ᱢᱟᱱᱮ ᱡᱚᱛᱚ ᱠᱚ ᱞᱟᱦᱟ ᱠᱟᱜᱼᱟ᱾ ᱱᱚᱰᱮ ᱱᱤᱛᱚᱜ ᱠᱚᱨᱚᱧᱡᱤᱭᱟᱹ ᱱᱟᱦᱟᱜ ᱞᱤᱧ ᱵᱚᱞᱚᱱ ᱠᱟᱱᱟ ᱛᱟᱵᱚᱱ᱾ ᱟᱨ ᱠᱤᱪᱷᱩ ᱵᱟᱴᱚ ᱢᱮᱱᱟᱜᱼᱟ, ᱱᱚᱝᱠᱟ ᱛᱮᱞᱟᱝ ᱥᱚᱡᱷᱮᱜᱼᱟ᱾ ᱦᱳᱭ᱾ ᱛᱚ ᱯᱷᱟᱭᱱᱟᱞᱤ ᱱᱤᱛᱚᱜ ᱱᱚᱰᱮ ᱠᱟᱹᱴᱤᱡ ᱡᱮᱨᱚᱠᱥ ᱞᱤᱧ ᱠᱚᱨᱟᱣ ᱧᱚᱜᱮᱜᱼᱟ᱾ ᱟᱨ ᱥᱤᱜᱽᱱᱮᱪᱟᱨ ᱵᱟᱝ? ᱱᱚᱰᱮ ᱵᱮᱝᱠ ᱱᱟᱦᱟᱜ ᱞᱤᱧ ᱦᱮᱡ ᱟᱠᱟᱱᱟ ᱛᱟᱵᱚ᱾ ᱠᱤᱱᱛᱩ ᱵᱟᱡᱟᱨ ᱫᱚ ᱦᱩᱰᱤᱧ ᱦᱩᱰᱤᱧ ᱜᱮᱭᱟ, ᱠᱤᱱᱛᱩ ᱦᱚᱲ ᱠᱚ ᱥᱟᱸᱜᱮᱭᱟ᱾ ᱟᱨ ᱵᱮᱝᱠ ᱥᱩᱨ ᱡᱟᱭᱜᱟ ᱠᱟᱱᱟ ᱥᱮ, ᱚᱱᱟᱛᱮ ᱡᱟᱹᱥᱛᱤ ᱦᱚᱲ᱾ ᱦᱮᱞᱢᱮᱴ ᱞᱟᱝ ᱤᱫᱤ ᱛᱚᱨᱟᱭᱟ, ᱞᱚᱦᱚᱫᱚᱜ ᱠᱟᱱᱟ᱾ ᱟᱪᱪᱷᱟ, ᱦᱟᱯᱮ ᱵᱚᱞᱚ ᱞᱮᱱ ᱜᱮᱞᱤᱧ᱾ ᱛᱚ ᱯᱷᱟᱭᱱᱟᱞᱤ ᱱᱤᱛᱚᱜ ᱵᱮᱝᱠ ᱠᱷᱚᱱ ᱞᱤᱧ ᱚᱰᱚᱠ ᱮᱱᱟ᱾ ᱫᱚ ᱧᱮᱞᱮᱫ ᱞᱤᱧ ᱵᱟᱦᱨᱮ ᱨᱮ ᱯᱩᱨᱟᱹ ᱫᱟᱜ᱾ ᱟᱹᱰᱤ ᱯᱚᱦᱚ ᱫᱚ ᱵᱟᱭ ᱧᱩᱨᱮᱜᱼᱟ, ᱱᱟᱥᱮ ᱱᱟᱥᱮ ᱜᱮ ᱧᱩᱨᱮᱜᱼᱟ᱾ ᱮᱱᱛᱮ ᱨᱮᱦᱚᱸ ᱜᱮ ᱢᱟᱱᱮ ᱤᱱᱟᱹ ᱫᱟᱜ ᱛᱮᱜᱮ ᱞᱚᱦᱚᱫ ᱠᱟᱱᱟ᱾ ᱚᱱᱟ ᱢᱟᱨᱮ ᱵᱚᱥ ᱥᱴᱮᱱᱰ ᱥᱮᱫ ᱦᱟᱸᱜ ᱞᱤᱧ ᱪᱟᱞᱟᱜ ᱠᱟᱱᱟ ᱱᱤᱛᱚᱝ ᱫᱚ᱾ ᱟᱨ ᱱᱟᱥᱮᱱᱟᱜ ᱠᱟᱹᱢᱤ ᱢᱮᱱᱟᱜ ᱧᱚᱜᱼᱟ ᱛᱟᱹᱞᱤᱧ ᱵᱮᱝᱠ ᱨᱮᱜᱮ᱾ ᱚᱱᱟ ᱦᱟᱴ ᱴᱟᱺᱰᱤ ᱨᱮ ᱢᱮᱱᱟᱜ ᱞᱤᱧᱟ ᱛᱟᱵᱚ᱾ ᱱᱚᱰᱮ ᱫᱚ ᱜᱩᱨᱩᱵᱟᱨ ᱦᱤᱞᱳᱜ ᱦᱟᱴ ᱦᱩᱭᱩᱜᱼᱟ᱾ ᱱᱚᱣᱟ ᱢᱟᱲᱟᱝ ᱵᱚᱥ ᱥᱴᱮᱱᱰ ᱛᱟᱦᱮᱸ ᱠᱟᱱᱟ, ᱱᱤᱛᱚᱜ ᱫᱚ ᱦᱟᱴ ᱦᱩᱭᱩᱜ ᱠᱟᱱᱟ ᱱᱚᱰᱮ ᱫᱚ᱾ ᱚᱱᱟ ᱵᱚᱥ ᱥᱴᱮᱱᱰ ᱫᱚ ᱦᱟᱱᱛᱮ ᱠᱚ ᱩᱪᱟᱹᱲ ᱟᱠᱟᱜᱼᱟ᱾ ᱟᱨ ᱱᱚᱰᱮ ᱵᱟᱲᱮ ᱫᱟᱨᱮ ᱢᱮᱱᱟᱜᱼᱟ, ᱱᱚᱣᱟ ᱵᱟᱲᱮ ᱫᱟᱨᱮ ᱠᱚ ᱯᱩᱨᱟᱹ ᱠᱚ ᱵᱮᱱᱟᱣ ᱟᱠᱟᱜᱼᱟ ᱢᱩᱱᱫᱽᱨᱤ᱾ ᱢᱩᱱᱫᱽᱨᱤ ᱵᱷᱤᱛᱤᱨ ᱨᱮ ᱢᱮᱱᱟᱜ ᱠᱚᱣᱟ᱾ ᱵᱚᱸᱜᱟ ᱠᱚ, ᱵᱩᱨᱩ ᱠᱚ᱾ ᱱᱚᱣᱟ ᱡᱩᱛᱨᱟᱹᱣ ᱵᱟᱲᱟ ᱧᱚᱜ ᱜᱮ ᱢᱮᱱᱟᱜᱼᱟ᱾ ᱱᱚᱣᱟ ᱡᱩᱛᱨᱟᱹᱣ ᱵᱟᱲᱟ ᱠᱟᱛᱮᱫ ᱱᱟᱦᱟᱜ ᱞᱤᱧ ᱪᱟᱞᱟᱜᱼᱟ᱾ ᱛᱚ, ᱱᱚᱜᱼᱚ ᱱᱚᱰᱮ ᱨᱮᱱᱤᱠᱳᱴ ᱞᱤᱧ ᱠᱤᱨᱤᱧᱮᱫᱼᱟ ᱛᱟᱵᱚ᱾ ᱟᱨ ᱵᱟᱪᱷᱟᱣ ᱪᱷᱩᱴᱟᱹᱣ ᱠᱟᱱᱟ ᱛᱟᱹᱞᱤᱧ ᱦᱤᱨᱳ᱾ ᱢᱤᱫᱴᱟᱝ ᱫᱚᱞᱤᱧ ᱵᱟᱪᱷᱟᱣ ᱠᱮᱜᱼᱟ, ᱟᱨ ᱢᱤᱫ ᱦᱚᱲ ᱵᱟᱠᱷᱨᱟ ᱞᱤᱧ ᱵᱟᱪᱷᱟᱣᱮᱜᱼᱟ᱾ ᱫᱟᱜ ᱢᱟ ᱵᱟᱹᱜᱤ ᱜᱮ ᱵᱟᱭ ᱵᱟᱹᱜᱤᱭᱮᱜᱼᱟ᱾ ᱯᱩᱨᱟᱹ ᱜᱚᱫᱟᱢ ᱵᱷᱤᱛᱨᱤ ᱨᱮᱞᱤᱧ ᱵᱚᱞᱚ ᱟᱠᱟᱱᱟ᱾ ᱛᱚ, ᱠᱤᱨᱤᱧ ᱵᱟᱲᱟ ᱞᱮᱜᱮ ᱞᱤᱧ, ᱛᱟᱨᱯᱚᱨᱮ ᱱᱤᱛᱚᱜ ᱢᱟ ᱠᱟᱹᱢᱤ ᱛᱟᱹᱞᱤᱧ ᱟᱹᱣᱨᱤ ᱪᱟᱵᱟᱜᱼᱟ᱾ ᱟᱨ ᱠᱟᱹᱢᱤ ᱠᱚ ᱪᱟᱵᱟ ᱵᱟᱲᱟ ᱞᱮᱜᱤᱧ, ᱛᱟᱨᱯᱚᱨᱮ ᱛᱚ, ᱯᱷᱟᱭᱱᱟᱞᱤ ᱱᱤᱛᱚᱜ ᱫᱚ ᱱᱚᱣᱟ ᱫᱟᱢᱟᱦᱩᱫᱟᱹ ᱦᱟᱴ ᱞᱤᱧ ᱵᱚᱞᱚ ᱧᱚᱜ ᱟᱠᱟᱱᱟ ᱛᱟᱵᱚ᱾ ᱯᱚᱨᱤᱵᱟ ᱢᱟᱨᱠᱮᱴ ᱥᱮᱫ ᱞᱤᱧ ᱵᱚᱞᱚ ᱟᱠᱟᱱᱟ᱾ ᱚᱱᱟ ᱱᱚᱛᱮ ᱨᱮ ᱯᱚᱨᱤᱵᱟ ᱠᱚᱠᱚ ᱦᱟᱴ ᱟᱠᱟᱫᱼᱟ᱾ ᱫᱟᱜ ᱤᱭᱟᱹᱛᱮ ᱟᱹᱰᱤ ᱠᱚᱢ ᱜᱮᱠᱚ ᱦᱮᱡ ᱟᱠᱟᱱᱟ ᱦᱚᱲ ᱠᱚ᱾ ᱛᱚ, ᱨᱟᱱ ᱱᱟᱦᱟᱜ ᱞᱤᱧ ᱤᱫᱤ ᱞᱟᱹᱜᱤᱫ, ᱟᱫᱚ ᱚᱱᱟᱛᱮ ᱵᱚᱞᱚ ᱛᱚᱨᱟ ᱟᱠᱟᱱᱟᱞᱤᱧ ᱫᱚ᱾ ᱨᱟᱱ ᱧᱟᱢᱚᱜ ᱠᱟᱱᱟ ᱥᱮ ᱵᱟᱝ ᱜᱮ? ᱛᱚ, ᱯᱚᱨᱤᱵᱟ ᱠᱚᱫᱚ ᱪᱮᱫ ᱦᱚᱸ ᱵᱟᱹᱞᱤᱧ ᱠᱩᱞᱤᱭᱮᱫ ᱠᱚᱣᱟ ᱠᱩᱞᱤ ᱠᱚᱫᱚ᱾ ᱠᱷᱟᱹᱞᱤ ᱯᱟᱱᱛᱮ ᱟᱹᱞᱤᱧ ᱚᱱᱟ ᱨᱟᱱ ᱡᱤᱱᱤᱥ ᱜᱮ᱾ ᱱᱚᱣᱟ ᱫᱚ ᱢᱮᱱ ᱨᱳᱰ ᱠᱟᱱᱟ ᱱᱟᱦᱟᱜ ᱛᱟᱵᱚ, ᱱᱚᱜᱼᱚ ᱱᱚᱝᱠᱟ ᱰᱚᱰᱷᱟ ᱪᱟᱵᱟ ᱟᱠᱟᱱᱟ᱾ ᱚᱠᱟᱨᱮ ᱡᱟᱹᱯᱤᱫ ᱟᱠᱟᱫ ᱟᱹᱨᱤ ᱜᱟᱱᱚᱜ᱾ ᱮᱠᱞᱟ ᱧᱮᱞᱟ᱾ ᱱᱚᱜᱼᱚ ᱱᱚᱝᱠᱟ ᱞᱚᱥᱚᱫ ᱦᱚᱨ᱾ ᱛᱚ, ᱦᱟᱴ ᱨᱮᱭᱟᱜ ᱚᱵᱚᱥᱛᱷᱟ ᱪᱮᱫ ᱞᱮᱠᱟ? ᱱᱚᱛᱮ ᱞᱤᱧ ᱧᱮᱞ ᱵᱤᱰᱟᱹᱣᱟ, ᱵᱟᱹᱱᱩᱜ ᱠᱷᱟᱱ ᱫᱚ ᱵᱮᱥ ᱠᱟᱛᱷᱟ᱾ ᱛᱚ ᱯᱷᱟᱭᱱᱟᱞᱤ ᱱᱤᱛᱚᱜ ᱫᱚᱞᱤᱧ ᱚᱰᱚᱠ ᱮᱱᱟ ᱛᱟᱵᱚ᱾ ᱟᱨ ᱡᱟᱦᱟᱸ ᱨᱟᱱ ᱞᱤᱧ ᱯᱟᱱᱛᱮᱭᱮᱫ ᱛᱟᱦᱮᱸᱫ, ᱚᱱᱟ ᱦᱚᱸ ᱵᱟᱹᱞᱤᱧ ᱧᱟᱢ ᱞᱟᱜᱼᱟ᱾ ᱟᱨ ᱱᱚᱜᱼᱚᱭ ᱤᱧ ᱦᱚᱵᱚᱨ ᱟᱠᱟᱫ, ᱧᱮᱞ ᱫᱟᱲᱮᱭᱟᱜ ᱠᱟᱱᱟ ᱯᱮ, ᱱᱚᱣᱟ ᱚᱲᱟᱜ ᱨᱮ ᱩᱛᱩ ᱵᱟᱠᱷᱨᱟ ᱤᱧ ᱠᱤᱨᱤᱧ ᱛᱚᱨᱟ ᱠᱮᱜᱼᱟ᱾ ᱢᱤᱫᱴᱟᱝ ᱵᱤᱲᱟᱹ 10 ᱴᱟᱠᱟ᱾ ᱯᱷᱟᱭᱱᱟᱞᱤ ᱱᱤᱛᱚᱜ ᱫᱚ ᱚᱲᱟᱜ ᱤᱧ ᱥᱮᱴᱮᱨ ᱮᱱᱟ ᱛᱟᱵᱚ᱾ ᱟᱨ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ, ᱫᱟᱜ ᱴᱳᱴᱟᱞ ᱵᱚᱱᱫ ᱜᱮ ᱵᱟᱭ ᱵᱚᱱᱫ ᱞᱟᱜᱼᱟ, ᱚᱱᱠᱟ ᱛᱮᱜᱮᱞᱤᱧ ᱦᱮᱡ ᱮᱱᱟ᱾ ᱥᱮᱛᱟᱜ ᱨᱮ ᱡᱟᱦᱟᱸ ᱡᱚᱢ ᱠᱟᱛᱮ ᱞᱤᱧ ᱚᱰᱚᱠ ᱞᱮᱱ ᱛᱟᱦᱮᱸᱫ, ᱟᱨ ᱦᱚᱨ ᱠᱚᱨᱮ ᱪᱮᱫ ᱦᱚᱸ ᱵᱟᱹᱞᱤᱧ ᱡᱚᱢ ᱞᱟᱜᱼᱟ᱾ ᱱᱤᱛᱚᱜ ᱮᱱᱟᱝ ᱞᱤᱧ ᱥᱮᱴᱮᱨ ᱮᱱᱟ ᱛᱟᱵᱚ᱾ ᱛᱚ ᱱᱚᱣᱟ ᱵᱷᱤᱰᱤᱭᱳ ᱫᱚ ᱱᱚᱰᱮ ᱜᱤᱧ ᱮᱱᱰᱮᱜᱼᱟ ᱛᱟᱵᱚ᱾ ᱚᱠᱚᱭ ᱠᱚᱯᱮ ᱠᱩᱥᱤᱭᱟᱜ ᱠᱷᱟᱱ ᱞᱟᱭᱤᱠ ᱯᱮ, ᱠᱚᱢᱮᱱᱴ ᱯᱮ, ᱟᱨ ᱵᱮᱞ ᱟᱭᱠᱚᱱ ᱦᱚᱸ ᱛᱟᱛᱨᱟᱣᱟᱜ ᱯᱮ᱾